ᱡᱚᱦᱟᱨ᱾ ᱨᱟᱹᱥᱠᱟᱹ ᱥᱟᱱᱛᱟᱞᱤ ᱯᱷᱤᱞᱢ ᱯᱷᱮᱥᱴᱤᱵᱷᱮᱞ ᱱᱤᱭᱟᱹ ᱫᱷᱟᱣ ᱦᱚᱸ ᱟᱹᱰᱤ ᱨᱟᱹᱥᱠᱟᱹ ᱥᱟᱞᱟᱜ ᱛᱮ ᱱᱚᱣᱟ ᱟᱜᱟᱢ ᱫᱤᱱ ᱨᱮᱭᱟᱝ ᱤᱝᱨᱮᱡᱤ ᱢᱟᱹᱦᱤᱛ 5 ᱢᱮ ᱨᱮ ᱦᱩᱭᱩᱜ ᱠᱟᱱᱟ᱾ ᱡᱚᱛᱚ ᱥᱟᱱᱟᱢ ᱠᱚᱵᱚ ᱵᱟᱰᱟᱭᱟ, ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱚ, ᱥᱟᱱᱛᱟᱲᱤ ᱵᱷᱟᱥᱟ ᱨᱤᱱ ᱡᱟᱦᱟᱸ ᱞᱤᱯᱤ ᱚᱞ ᱪᱤᱠᱤ ᱨᱤᱱ ᱡᱚᱱᱚᱢᱫᱟᱛᱟ, ᱡᱚᱱᱚᱠ, ᱟᱵᱤᱥᱠᱟᱨᱚᱠ, ᱩᱱᱤᱭᱟᱜ ᱡᱟᱱᱟᱢ ᱢᱟᱹᱦᱤᱛ ᱢᱟ ᱤᱝᱨᱮᱡᱤ ᱫᱚ 5 ᱢᱮ ᱠᱟᱱᱟ᱾ ᱟᱨ ᱮᱢᱱᱤ ᱛᱮ ᱟᱵᱚᱣᱟᱜ ᱟᱹᱨᱤᱪᱟᱹᱞᱤ, ᱟᱵᱚᱣᱟᱜ ᱨᱤᱛᱤ ᱱᱤᱛᱤ ᱞᱮᱠᱟ ᱛᱮᱫᱚ ᱵᱟᱹᱭᱥᱟᱹᱠᱷ ᱠᱩᱱᱟᱹᱢᱤ ᱠᱟᱱᱟ᱾ ᱟᱫᱚ ᱱᱚᱣᱟ ᱫᱚ ᱛᱷᱟᱯᱚᱱ ᱞᱮᱱ ᱛᱟᱦᱮᱸ ᱠᱟᱱᱟ ᱵᱷᱟᱨᱚᱛ ᱡᱟᱠᱟᱛ, ᱡᱮᱜᱮᱛ ᱡᱟᱠᱟᱛ, ᱫᱷᱟᱹᱨᱛᱤ ᱡᱟᱠᱟᱛ ᱨᱮ ᱡᱟᱦᱟᱸ ᱵᱚᱞᱤᱣᱩᱰ, ᱡᱩᱞᱤᱣᱩᱰ ᱢᱮᱱᱟᱜᱼᱟ, ᱩᱱᱠᱩᱣᱟᱜ ᱫᱚ ᱟᱹᱰᱤ ᱡᱷᱟᱠᱟᱥ ᱢᱮᱱᱟᱜᱼᱟ, ᱵᱟᱝᱞᱟ ᱛᱮ, ᱩᱲᱤᱭᱟ ᱛᱮ, ᱦᱤᱱᱫᱤ ᱛᱮ, ᱤᱝᱞᱤᱥ ᱛᱮ᱾ ᱢᱮᱱᱠᱷᱟᱱ ᱟᱵᱚ ᱦᱚᱸᱵᱚ ᱦᱚᱲ ᱠᱟᱱᱟ, ᱟᱵᱚ ᱦᱚᱸᱵᱚ ᱨᱚᱲ ᱠᱟᱱᱟ, ᱥᱟᱱᱛᱟᱲᱤ ᱯᱷᱤᱞᱢ ᱵᱮᱱᱟᱣ ᱟᱠᱟᱱᱟ, ᱢᱮᱱᱠᱷᱟᱱ ᱥᱟᱱᱛᱟᱲᱤ ᱱᱚᱣᱟ ᱡᱟᱦᱟᱸ ᱥᱤᱨᱯᱷᱟᱹ ᱵᱟᱪᱷᱱᱟᱣ ᱤᱫᱤ ᱠᱟᱛᱮ ᱱᱚᱣᱟ ᱥᱮᱨᱮᱢᱚᱱᱤ ᱫᱚ ᱵᱟᱝ ᱦᱩᱭᱩᱜ ᱠᱟᱱ ᱛᱟᱦᱮᱱᱟ᱾ ᱟᱞᱮ ᱛᱟᱢᱟᱢ ᱜᱟᱹᱠᱷᱩᱲᱟᱱ ᱠᱚ ᱢᱤᱫᱴᱟᱝ ᱯᱨᱳᱜᱨᱟᱢ ᱞᱮ ᱪᱟᱞᱟᱜ ᱠᱟᱱ ᱛᱟᱦᱮᱸ ᱠᱟᱱᱟ ᱥᱤᱠᱮᱯᱤ, ᱟᱫᱚ ᱛᱟᱹᱨᱤᱠᱷ ᱛᱟᱦᱮᱸ ᱠᱟᱱᱟ 5 ᱢᱮ 2007, ᱟᱫᱚ ᱞᱮ ᱧᱩᱛᱩᱢ ᱠᱮᱜᱼᱟ ᱨᱟᱹᱥᱠᱟᱹ᱾ ᱟᱫᱚ ᱨᱟᱹᱥᱠᱟᱹ ᱨᱮᱭᱟᱝ ᱯᱷᱩᱞ ᱯᱷᱚᱨᱢ ᱫᱚ ᱦᱩᱭᱩᱜ ᱠᱟᱱᱟ Pandit Raghunath Academy of Santali Cinema and Art᱾ ᱱᱚᱣᱟ ᱠᱚ ᱥᱚᱝᱠᱷᱤᱯ ᱵᱷᱟᱵᱽᱛᱮ ᱚᱱᱟ ᱫᱚ ᱦᱩᱭᱩᱜ ᱠᱟᱱᱟ ᱨᱟᱹᱥᱠᱟᱹ᱾ ᱟᱫᱚ ᱨᱟᱹᱥᱠᱟᱹ ᱥᱟᱱᱛᱟᱲᱤ ᱯᱷᱤᱞᱢ ᱯᱷᱮᱥᱴᱤᱵᱷᱮᱞ ᱫᱚ 2008 ᱨᱮ ᱮᱦᱚᱵ ᱮᱱᱟ᱾ ᱠᱳᱨᱳᱱᱟ ᱠᱟᱞ ᱨᱮ 2 ᱥᱮᱨᱢᱟ ᱞᱮ ᱛᱷᱩᱢ ᱛᱷᱟᱨ ᱦᱟᱛᱟᱣ ᱞᱮᱫᱼᱟ, ᱛᱷᱩᱠᱩᱢ ᱞᱮᱫᱼᱟ ᱞᱮ᱾ ᱱᱤᱭᱟᱹ ᱫᱷᱟᱣ ᱟᱨᱚ ᱞᱮ ᱵᱮᱨᱮᱫ ᱨᱩᱣᱟᱹᱲ ᱠᱮᱜᱼᱟ, ᱤᱬᱤᱡ ᱥᱮᱸᱜᱮᱞ ᱞᱮ ᱡᱮᱨᱮᱫ ᱨᱩᱣᱟᱹᱲ ᱠᱮᱜᱼᱟ᱾ ᱟᱨ ᱱᱤᱭᱟᱹ ᱫᱷᱟᱣ ᱫᱚ ᱢᱟᱱᱮ 11 ᱟᱱᱟᱜ, ᱢᱟᱱᱮ 11th ᱡᱟᱦᱟᱸ ᱠᱚ ᱢᱮᱱᱮᱜᱼᱟ, ᱚᱱᱟ ᱨᱮᱭᱟᱝ ᱮᱦᱚᱵ ᱨᱩᱣᱟᱹᱲ ᱮᱱᱟ᱾ ᱟᱫᱚ ᱱᱮᱥ ᱫᱚ ᱟᱴ ᱜᱚᱴᱟᱝ, ᱤᱨᱟᱹᱞ ᱜᱚᱴᱟᱝ ᱯᱷᱤᱞᱢ ᱥᱮᱞᱮᱫ ᱟᱠᱟᱱᱟ᱾ ᱛᱮᱦᱮᱧ ᱠᱷᱚᱱᱟᱜ ᱚᱱᱟ ᱨᱮᱭᱟᱜ ᱥᱠᱨᱤᱱ ᱮᱦᱚᱵ ᱟᱠᱟᱱᱟ ᱴᱨᱟᱭᱵᱮᱞ ᱠᱟᱞᱪᱟᱨ ᱥᱮᱱᱴᱟᱨ ᱨᱮ᱾ ᱟᱨ ᱚᱱᱟ ᱨᱮᱱ ᱡᱟᱦᱟᱸᱭ ᱟᱞᱮ ᱢᱮᱱᱟᱜ ᱟᱠᱟᱫ ᱞᱮᱭᱟ, LBSM college auditorium ᱨᱮ 5 ᱢᱮ ᱨᱮ ᱦᱩᱭᱩᱜᱼᱟ᱾ ᱟᱞᱮ ᱨᱮᱱ ᱵᱳᱨᱰ ᱚᱯᱷ ᱰᱟᱭᱨᱮᱠᱴᱚᱨ ᱨᱮ ᱢᱮᱱᱟᱜ ᱠᱚᱣᱟ, ᱢᱮᱱᱟᱜ ᱠᱚ ᱛᱟᱞᱮᱭᱟ ᱟᱞᱮ ᱨᱮᱱ ᱨᱚᱛᱚᱱ ᱵᱮᱥᱨᱟ, ᱢᱮᱱᱟᱜ ᱠᱚᱣᱟ ᱛᱟᱞᱮᱭᱟ ᱟᱞᱮ ᱨᱮᱱ ᱠᱩᱥᱟᱹᱞ ᱦᱟᱸᱥᱫᱟ, ᱢᱮᱱᱟᱭᱟ ᱨᱚᱵᱤᱱᱫᱨᱚᱱᱟᱛᱷ ᱢᱩᱨᱢᱩ, ᱢᱮᱱᱟᱭᱟ ᱥᱚᱝᱠᱚᱨ ᱦᱮᱢᱵᱨᱚᱢ, ᱵᱤᱨᱫᱷᱟᱹᱱ ᱢᱟᱨᱟᱱᱰᱤ ᱢᱮᱱᱟᱭᱟ, ᱟᱨᱚ ᱚᱱᱠᱟ ᱜᱮ ᱢᱮᱱᱟᱭ ᱛᱟᱞᱮᱭᱟ ᱟᱞᱮ ᱨᱮᱱ ᱵᱳᱭᱫᱚᱱᱟᱛᱷ ᱢᱟᱱᱰᱤ ᱢᱮᱱᱟᱭᱟ, ᱟᱨ ᱥᱟᱶᱛᱮ ᱡᱩᱨᱤ ᱢᱮᱢᱵᱟᱨ ᱫᱚ ᱥᱤᱵᱞᱟᱞ ᱥᱟᱜᱚᱨ ᱢᱮᱱᱟᱭ ᱛᱟᱞᱮᱭᱟ, ᱯᱨᱚᱯᱷᱮᱥᱟᱨ ᱞᱟᱹᱠᱷᱟᱹᱭ ᱵᱟᱥᱠᱮ ᱢᱮᱱᱟᱭᱟ, ᱥᱟᱜᱮᱱ ᱦᱟᱸᱥᱫᱟ, ᱟᱨ ᱚᱱᱠᱟᱛᱮ ᱛᱮᱦᱮᱧ ᱱᱚᱰᱮ ᱞᱮ ᱮᱦᱚᱵ ᱠᱮᱫᱟᱞᱮ᱾ ᱟᱨ ᱟᱜᱟᱢ 5 ᱢᱮ ᱨᱮᱫᱚ ᱫᱮᱞᱟ ᱨᱟᱹᱥᱠᱟᱹ ᱥᱟᱞᱟᱜ ᱛᱮ ᱫᱩ ᱫᱮᱞᱟ ᱞᱮ ᱱᱮᱦᱚᱨ ᱟᱯᱮ ᱠᱟᱱᱟ ᱡᱮ LBSM college ᱠᱚᱨᱚᱱᱰᱤ ᱨᱮ ᱜᱟᱫᱮᱞ ᱜᱟᱫᱮᱞ ᱦᱤᱡᱩᱜ ᱯᱮ, ᱡᱩᱢᱤᱫ ᱡᱩᱢᱤᱫ ᱦᱤᱡᱩᱜ ᱯᱮ, ᱟᱨ ᱱᱚᱣᱟ ᱯᱷᱤᱞᱢ ᱯᱷᱮᱥᱴᱤᱵᱮᱞ ᱵᱚᱱ ᱥᱟᱹᱠᱷᱤ ᱥᱚᱵᱷᱟᱭᱟ᱾ ᱢᱟ ᱱᱤᱭᱟᱹ ᱠᱚ ᱢᱮᱱ ᱠᱟᱛᱮ ᱜᱮ ᱨᱟᱹᱥᱠᱟᱹ ᱥᱟᱱᱛᱟᱲᱤ ᱯᱷᱤᱞᱢ ᱯᱷᱮᱥᱴᱤᱵᱮᱞ ᱨᱮᱭᱟᱜ 11 ᱥᱮᱨᱢᱟ ᱯᱩᱨᱟᱹᱣ ᱟᱹᱰᱤ ᱡᱟᱠᱟᱥ ᱱᱚᱣᱟ ᱞᱮ ᱥᱟᱯᱲᱟᱣ ᱟᱠᱟᱫᱼᱟ᱾ ᱥᱟᱱᱟᱢ ᱠᱚ ᱨᱟᱹᱥᱠᱟᱹ ᱯᱟᱦᱴᱟ ᱠᱷᱚᱱ ᱡᱚᱦᱟᱨ᱾